ᱥᱟᱱᱟᱢ ᱠᱷᱚᱱᱟᱜ ᱢᱟᱲᱟᱝ ᱛᱮ ᱱᱚᱣᱟ ᱥᱟᱶᱛᱟ ᱛᱟᱨᱟᱥ ᱚᱯᱷᱤᱥᱤᱭᱟᱞ ᱤᱭᱩᱴᱤᱭᱩᱵᱽ ᱪᱮᱱᱮᱞ ᱨᱮ ᱥᱟᱱᱟᱢ ᱠᱚᱣᱟᱜ ᱜᱮ ᱥᱟᱹᱜᱩᱱ ᱟᱛᱟᱝ ᱫᱟᱨᱟᱢ ᱛᱟᱦᱮᱱ ᱠᱟᱱᱟ᱾ ᱢᱟᱨᱟᱝ ᱠᱚᱫᱚ ᱥᱤᱵᱤᱞ ᱜᱚᱰ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱢᱟ ᱮᱱᱠᱷᱟᱱ ᱛᱮᱦᱮᱧ ᱟᱨ ᱢᱤᱫ ᱱᱟᱣᱟ ᱵᱷᱤᱰᱤᱭᱳᱧ ᱟᱹᱜᱩ ᱟᱠᱟᱫ ᱛᱟᱵᱚᱱᱟ᱾ ᱚᱱᱟ ᱫᱚ ᱛᱮᱦᱮᱧ ᱫᱚ ᱚᱱᱟ ᱢᱚᱬᱮ ᱴᱤᱲᱤᱡ ᱠᱟᱛᱷᱟ ᱨᱮᱜᱮᱧ ᱟᱸᱡᱚᱢ ᱟᱵᱚᱱ ᱠᱟᱱᱟ᱾ ᱟᱫᱚ ᱛᱮᱦᱮᱧᱟᱜ ᱛᱷᱩᱛᱤ ᱫᱚ ᱫᱟᱜ ᱤᱫᱤ ᱠᱟᱛᱮ ᱜᱤᱧ ᱛᱷᱩᱛᱤ ᱟᱸᱡᱚᱢ ᱟᱵᱚᱱ ᱠᱟᱱᱟ᱾ ᱢᱟ ᱮᱱᱠᱷᱟᱱ ᱥᱟᱱᱟᱢ ᱠᱚᱜᱮ ᱢᱩᱪᱟᱹᱫ ᱦᱟᱹᱵᱤᱡ ᱵᱚᱱ ᱟᱸᱡᱚᱢ ᱥᱟᱹᱨᱤ ᱠᱟᱜ ᱢᱟ᱾ ᱢᱟ ᱮᱱᱠᱷᱟᱱ ᱛᱮᱦᱮᱧ ᱫᱚ ᱫᱟᱜ ᱤᱫᱤ ᱠᱟᱛᱮ ᱜᱤᱧ ᱛᱷᱩᱛᱤ ᱟᱸᱡᱚᱢ ᱟᱵᱚᱱ ᱠᱟᱱᱟ᱾ ᱢᱟᱲᱟᱝ ᱫᱚ ᱫᱟᱜ, ᱢᱟᱲᱟᱝ ᱫᱚ ᱱᱚᱣᱟ ᱜᱮᱵᱚᱱ ᱵᱟᱰᱟᱭ ᱞᱮᱜᱮ, ᱫᱟᱜ ᱫᱚ ᱪᱮᱫ ᱠᱟᱱᱟ᱾ ᱦᱳᱭ, ᱟᱫᱚ ᱫᱟᱜ ᱫᱚ ᱥᱟᱱᱟᱢ ᱠᱚᱜᱮ ᱵᱚᱱ ᱧᱮᱞ ᱟᱠᱟᱫᱟ ᱟᱨ ᱫᱤᱱᱟᱹᱢ ᱦᱤᱞᱳᱜ ᱜᱮ ᱚᱱᱟ ᱫᱚ ᱵᱮᱵᱷᱟᱨ ᱟᱠᱟᱵᱚᱱ ᱛᱟᱦᱮᱱᱟ᱾ ᱫᱟᱜ ᱫᱚ ᱥᱤᱥᱤᱨᱡᱟᱹᱣᱤᱡᱟᱜ ᱫᱮᱱ ᱠᱟᱱ ᱜᱮ ᱛᱟᱵᱚᱱᱟ᱾ ᱩᱱᱤᱜᱮ ᱱᱚᱣᱟ ᱫᱷᱟᱹᱨᱛᱤ ᱨᱮ ᱟᱵᱚᱭ ᱮᱢ ᱟᱠᱟᱣᱟᱫ ᱵᱚᱱᱟ᱾ ᱚᱱᱟ ᱫᱚ ᱥᱟᱵ ᱞᱮᱠᱟᱱᱟᱜ ᱠᱟᱱ ᱨᱮᱦᱚᱸ, ᱥᱟᱵ ᱨᱮᱦᱚᱸ ᱨᱮᱫᱚ ᱵᱟᱝ ᱛᱟᱦᱮᱱᱟ᱾ ᱛᱚᱵᱮ ᱡᱚᱴᱮᱫ ᱛᱮᱵᱚᱱ ᱧᱟᱢ ᱜᱮᱭᱟ᱾ ᱚᱱᱟ ᱨᱮᱱᱟᱜ ᱵᱳᱭᱜᱟᱱᱤᱠ ᱵᱚᱨᱱᱚᱱ ᱞᱮᱠᱟ ᱛᱮᱫᱚ ᱱᱚᱣᱟ ᱫᱚ ᱦᱚᱭ ᱥᱟᱞᱟᱜ ᱢᱮᱥᱟ ᱠᱟᱛᱮ ᱛᱮᱭᱟᱨ ᱢᱮᱱᱟᱜ ᱟᱠᱟᱫᱟ᱾ ᱤᱧᱟᱹᱜ ᱫᱚ ᱵᱳᱭᱜᱟᱱᱤᱠ ᱯᱟᱦᱴᱟ ᱠᱷᱚᱱ ᱵᱟᱰᱟᱭ ᱵᱟᱹᱱᱩᱜ ᱛᱤᱧᱟᱹ᱾ ᱤᱧ ᱫᱚ ᱚᱱᱟ ᱨᱮᱱᱟᱜ ᱟᱵᱚᱣᱟᱜ ᱡᱤᱭᱚᱱ ᱨᱮ ᱚᱠᱟ ᱞᱮᱠᱟ ᱵᱷᱟᱵᱽᱛᱮ ᱫᱤᱱᱟᱹᱢ ᱫᱤᱱ ᱨᱮᱱᱟᱜ ᱵᱮᱵᱷᱟᱨ ᱨᱮᱵᱚᱱ ᱟᱹᱜᱩᱭᱮᱫ ᱠᱟᱱᱟ, ᱚᱱᱟ ᱨᱮᱱᱟᱜ ᱫᱚ ᱟᱵᱚ ᱛᱟᱞᱟ ᱨᱮᱱᱟᱜ ᱵᱟᱰᱟᱭ ᱠᱟᱛᱷᱟ ᱜᱤᱧ ᱛᱷᱩᱛᱤᱭᱟᱵᱚᱱ ᱠᱟᱱᱟ᱾ ᱱᱚᱣᱟ ᱛᱟᱞᱟᱨᱮ ᱤᱧᱟᱹᱜ ᱢᱮᱢᱮᱱ ᱨᱮᱱᱟᱜ ᱡᱚᱛᱷᱟᱛ ᱚᱡᱚᱛᱷᱟᱛ ᱦᱚᱸ ᱛᱟᱦᱮᱸ ᱫᱟᱲᱮᱭᱟᱜᱼᱟ᱾ ᱚᱱᱟ ᱨᱮᱫᱚ ᱟᱯᱮ ᱴᱷᱮᱱ ᱠᱷᱚᱱ ᱤᱠᱟᱹᱧ ᱠᱷᱚᱡᱚᱜ ᱠᱟᱱᱟ᱾ ᱢᱟ ᱮᱱᱠᱷᱟᱱ ᱱᱚᱣᱟ ᱛᱷᱩᱛᱤ ᱠᱟᱛᱷᱟ ᱫᱚ ᱛᱤᱱ ᱦᱟᱹᱵᱤᱡ ᱩᱭᱦᱟᱹᱨ ᱛᱤᱭᱳᱜ ᱠᱟᱛᱮᱧ ᱛᱷᱩᱛᱤ ᱫᱟᱲᱮᱭᱟᱵᱚᱱ ᱠᱟᱱᱟ, ᱚᱱᱟᱜᱮ ᱢᱩᱪᱟᱹᱫ ᱦᱟᱹᱵᱤᱡ ᱵᱚᱱ ᱟᱸᱡᱚᱢ ᱥᱟᱸᱜᱮ ᱠᱟᱜ ᱢᱟ᱾ ᱫᱟᱜ ᱚᱠᱟ ᱞᱮᱠᱟᱛᱮ ᱫᱷᱟᱹᱨᱛᱤ ᱨᱮ ᱦᱮᱡ ᱞᱮᱱᱟ, ᱚᱱᱟ ᱨᱮᱭᱟᱜ ᱱᱟᱜᱟᱢ ᱠᱟᱛᱷᱟ ᱠᱷᱚᱱ ᱜᱮᱧ ᱮᱛᱚᱦᱚᱵ ᱟᱵᱚᱱᱟ᱾ ᱱᱚᱣᱟ ᱫᱷᱟᱹᱨᱛᱤ ᱛᱮᱸᱜᱳ ᱛᱟᱭᱱᱚᱢ ᱴᱷᱟᱹᱠᱩᱨᱟᱜ ᱵᱚᱨᱫᱟᱱ ᱛᱮ, ᱞᱤᱴᱟᱹᱣᱟᱜ ᱦᱮᱯᱟᱡᱚᱛ ᱛᱮ, ᱡᱚᱠᱷᱚᱱ ᱵᱟᱨᱭᱟ ᱢᱟᱱᱣᱟ ᱫᱮᱵᱚᱝᱥᱤ ᱡᱚᱫᱤᱵᱚᱝᱥᱤ ᱡᱚᱠᱷᱚᱱ ᱱᱚᱣᱟ ᱫᱷᱟᱹᱨᱛᱤ ᱨᱮ ᱫᱟᱜ ᱛᱮᱛᱟᱝ ᱛᱮᱠᱤᱱ ᱛᱤᱨᱤᱢᱤᱨᱤᱜ ᱠᱟᱱ ᱛᱟᱦᱮᱸᱫ, ᱩᱱ ᱚᱠᱛᱮ ᱨᱮ ᱫᱷᱟᱹᱨᱛᱤ ᱯᱩᱨᱤ ᱨᱮ ᱴᱷᱟᱹᱠᱩᱨ, ᱢᱟᱨᱟᱝ ᱵᱩᱨᱩ ᱟᱨ ᱫᱮᱵᱟᱞᱳᱠ ᱩᱱᱠᱤᱱ ᱢᱟᱱᱣᱟ ᱵᱟᱧᱪᱟᱣ ᱠᱤᱱ ᱞᱟᱹᱜᱤᱫ ᱛᱮ ᱫᱮᱵᱟᱞᱳᱠ ᱫᱟᱜ ᱧᱟᱢ ᱞᱟᱹᱜᱤᱫ ᱛᱮ ᱠᱩᱧ ᱛᱟᱲᱟᱣ ᱠᱚ ᱪᱷᱩᱴᱟᱹᱣ ᱞᱮᱱᱟ᱾ ᱢᱮᱱᱠᱷᱟᱱ ᱫᱟᱜ ᱜᱮ ᱵᱟᱠᱚ ᱧᱟᱢ ᱫᱟᱲᱮᱭᱟᱜ ᱠᱟᱱ ᱛᱟᱦᱮᱸᱫ᱾ ᱠᱩᱧ ᱛᱟᱲᱟᱣ ᱚᱠᱛᱮ ᱫᱷᱤᱨᱤ ᱪᱟᱴᱟᱱᱤ ᱠᱚ ᱧᱟᱢ ᱞᱮᱫᱟ, ᱚᱱᱟ ᱫᱷᱤᱨᱤ ᱪᱟᱴᱟᱱᱤ ᱜᱮ ᱵᱟᱠᱚ ᱢᱟᱜ ᱯᱟᱨᱚᱢ ᱫᱟᱲᱮᱭᱟᱫᱟ᱾ ᱡᱷᱚᱛᱚ ᱠᱩᱰᱤ ᱠᱟᱹᱠᱷᱩᱣᱟᱹ ᱠᱚ ᱪᱮᱫᱽᱨᱮ ᱠᱟᱛᱮ ᱨᱟᱹᱯᱩᱫ ᱮᱱ ᱛᱟᱠᱚᱣᱟ᱾ ᱟᱫᱚ ᱠᱚ ᱞᱟᱸᱜᱟ ᱥᱟᱹᱛ ᱮᱱ ᱠᱷᱟᱱ ᱚᱱᱟ ᱨᱮᱭᱟᱜ ᱩᱯᱟᱹᱭ ᱧᱟᱢ ᱞᱟᱹᱜᱤᱫ ᱛᱮᱫᱚ ᱢᱟᱨᱟᱝ ᱵᱩᱨᱩ ᱜᱮᱠᱚ ᱵᱷᱟᱨ ᱟᱫᱮᱭᱟ᱾ ᱢᱟᱨᱟᱝ ᱵᱩᱨᱩ ᱫᱚ ᱟᱹᱦᱤ ᱵᱷᱟᱵᱤ ᱠᱟᱛᱮ ᱢᱤᱫ ᱩᱭᱦᱟᱹᱨ ᱜᱟᱱᱰᱳᱱ ᱦᱮᱡ ᱟᱫᱮᱭᱟ᱾ ᱩᱱᱤ ᱫᱚ ᱜᱚᱡᱚᱢᱚᱛᱤ ᱦᱟᱹᱛᱤ ᱟᱹᱜᱩ ᱠᱟᱛᱮ ᱥᱟᱢᱟᱱᱚᱢ ᱠᱷᱩᱱᱴᱤ ᱵᱤᱫ ᱠᱟᱛᱮ ᱚᱱᱟ ᱠᱷᱩᱱᱴᱤ ᱜᱮ ᱜᱚᱡᱚᱢᱚᱛᱤ ᱦᱟᱹᱛᱤ ᱞᱮᱵᱮᱫ ᱦᱚᱪᱚ ᱠᱮᱫᱮᱭᱟ᱾ ᱚᱱᱟ ᱥᱟᱢᱟᱱᱚᱢ ᱠᱷᱩᱱᱴᱤ ᱫᱚ ᱯᱟᱛᱟᱞ ᱨᱮ ᱵᱚᱞᱚ ᱠᱟᱛᱮ ᱫᱟᱜ ᱥᱤᱨ ᱨᱮ ᱥᱚᱵᱚᱜ ᱵᱷᱩᱜᱟᱹᱜ ᱮᱱ ᱠᱷᱟᱱ ᱫᱟᱜ ᱫᱚ ᱴᱩᱱᱴᱤ ᱩᱰᱩᱝ ᱮᱱᱟ᱾ ᱟᱫᱚ ᱜᱚᱴᱟ ᱯᱟᱲᱟ ᱜᱮ ᱡᱚᱞᱟᱠᱟᱨ ᱛᱮ ᱯᱮᱨᱮᱡ ᱮᱱᱟ᱾ ᱫᱟᱜ ᱥᱤᱨᱡᱚᱱ ᱨᱮᱱᱟᱜ ᱱᱟᱜᱟᱢ ᱠᱟᱛᱷᱟ ᱫᱚ ᱱᱚᱣᱟ ᱜᱮ ᱛᱟᱦᱮᱸ ᱠᱟᱱᱟ᱾ ᱟᱫᱚ ᱫᱟᱜ ᱫᱚ ᱟᱵᱚᱣᱟᱜ ᱡᱤᱭᱚᱱ ᱨᱮ ᱥᱮ ᱟᱵᱚᱣᱟᱜ ᱥᱟᱶᱛᱟ ᱨᱮ ᱚᱠᱟ ᱞᱮᱠᱟ ᱵᱚᱱ ᱵᱮᱵᱷᱟᱨᱮᱫ ᱠᱟᱱᱟ, ᱚᱱᱟ ᱤᱫᱤ ᱠᱟᱛᱮ ᱜᱤᱧ ᱛᱷᱩᱛᱤᱭᱟᱵᱚᱱ ᱠᱟᱱᱟ᱾ ᱵᱤᱜᱽᱜᱟᱱ ᱨᱮᱫᱚ ᱠᱚ ᱢᱮᱱ ᱦᱚᱪᱚ ᱟᱠᱟᱫᱟ, ᱫᱟᱜ ᱜᱮ ᱡᱤᱣᱤ ᱫᱚ᱾ ᱮᱠᱟᱞ ᱥᱟᱹᱨᱤ ᱠᱟᱛᱷᱟ᱾ ᱚᱱᱟᱛᱮ ᱫᱤᱱᱟᱹᱢ ᱦᱤᱞᱳᱜ ᱜᱮ ᱫᱟᱜ ᱫᱚ ᱵᱮᱵᱷᱟᱨ ᱟᱠᱟᱫ ᱢᱮᱱᱟᱜ ᱵᱚᱱᱟ᱾ ᱟᱸᱜᱟ ᱛᱚᱨᱟ ᱜᱮ ᱟᱵᱚᱣᱟᱜ ᱦᱚᱲᱢᱚ ᱯᱷᱟᱨᱪᱟ ᱥᱟᱯᱷᱟ ᱥᱟᱹᱯᱷᱤ ᱫᱚᱦᱚ ᱞᱟᱹᱜᱤᱫ ᱫᱚᱵᱚᱱ ᱵᱮᱵᱷᱟᱨᱮᱫ ᱠᱟᱱ ᱜᱮᱭᱟ᱾ ᱫᱟᱜ ᱛᱮᱜᱮ ᱵᱚᱱ ᱪᱷᱚᱸᱪ ᱪᱷᱟᱲᱟᱭᱟ, ᱫᱟᱜ ᱛᱮᱜᱮ ᱡᱚᱢᱟᱜ ᱧᱩᱣᱟᱜ ᱵᱚᱱ ᱛᱮᱭᱟᱨ ᱮᱫ ᱠᱟᱱᱟ᱾ ᱟᱵᱚᱣᱟᱜ ᱵᱟᱰᱟᱭ ᱛᱟᱞᱟ ᱨᱮᱱᱟᱜ ᱠᱟᱛᱷᱟ ᱜᱤᱧ ᱛᱷᱩᱛᱤᱭᱟᱵᱚᱱ ᱠᱟᱱᱟ᱾ ᱫᱟᱜ ᱛᱮᱛᱟᱝ ᱨᱮᱱᱟᱜ ᱟᱦᱥᱟᱥ ᱵᱚᱱ ᱟᱹᱭᱠᱟᱹᱣ ᱞᱮᱠᱷᱟᱱ ᱫᱟᱜ ᱧᱩ ᱠᱟᱛᱮ ᱜᱮ ᱛᱮᱛᱟᱝ ᱛᱮᱣᱟᱥ ᱵᱚᱱ ᱢᱮᱴᱟᱣ ᱛᱟᱵᱚᱱᱟ᱾ ᱢᱮᱱᱟᱠᱚ ᱛᱮᱛᱟᱝ ᱚᱠᱛᱚ ᱨᱮ ᱡᱟᱦᱟᱸᱭ ᱫᱟᱜ ᱮᱢ ᱧᱩ ᱦᱚᱪᱚ ᱞᱮᱠᱷᱟᱱ ᱟᱹᱰᱤ ᱢᱟᱨᱟᱝ ᱯᱩᱱᱟᱹᱭ ᱠᱟᱹᱢᱤ ᱦᱩᱭᱩᱜᱼᱟ᱾ ᱟᱵᱚᱣᱟᱜ ᱢᱚᱪᱟ ᱠᱟᱛᱷᱟ ᱨᱮᱦᱚᱸ ᱟᱭᱢᱟ ᱞᱮᱠᱟ ᱵᱷᱟᱵᱽᱛᱮ ᱠᱟᱛᱷᱟ ᱫᱚᱵᱚᱱ ᱵᱮᱵᱷᱟᱨ ᱟᱠᱟᱫᱟ᱾ ᱫᱟᱜ ᱤᱫᱤ ᱠᱟᱛᱮ ᱟᱭᱢᱟ ᱞᱮᱠᱟᱱ ᱥᱮᱨᱮᱧ, ᱛᱷᱩᱛᱤ, ᱠᱟᱹᱦᱱᱤ ᱠᱚᱦᱚᱸ ᱵᱚ ᱚᱞ ᱛᱚᱞ ᱦᱚᱴᱚ ᱟᱠᱟᱫᱟ᱾ ᱟᱞᱮ ᱫᱚ ᱜᱤᱫᱽᱨᱟᱹ ᱚᱠᱛᱚ ᱨᱮ ᱱᱚᱝᱠᱟ ᱦᱚᱸᱞᱮ ᱢᱮᱱ ᱛᱟᱦᱮᱸᱫ, "ᱮ ᱪᱟᱸᱫᱚ ᱵᱚᱸᱜᱟ, ᱟᱞᱮ ᱥᱮᱫ ᱫᱟᱜᱽ ᱢᱮ ᱟᱨ ᱢᱤᱫ ᱥᱮᱫ", ᱟᱨ ᱢᱤᱫ ᱥᱮᱫ ᱢᱟᱱᱮ ᱢᱟᱢᱟ ᱛᱮᱠᱚ ᱥᱮᱫ᱾ ᱫᱟᱜ ᱫᱟᱨᱟᱭ ᱛᱮᱜᱮ ᱟᱵᱚ ᱢᱟᱹᱱᱢᱤ ᱥᱟᱞᱟᱜ ᱛᱮ ᱟᱭᱢᱟ ᱡᱤᱵᱽ ᱡᱤᱭᱟᱹᱞᱤ ᱵᱟᱧᱪᱟᱣ ᱢᱮᱱᱟᱜ ᱵᱚᱱᱟ᱾ ᱫᱟᱜ ᱫᱚ ᱫᱷᱟᱹᱨᱛᱤ ᱨᱮᱱᱟᱜ ᱥᱟᱱᱟᱢ ᱯᱟᱠᱟᱲ ᱨᱮᱜᱮ ᱢᱮᱱᱟᱜ ᱟᱠᱟᱫᱟ᱾ ᱛᱚᱵᱮ ᱚᱠᱟ ᱚᱠᱟ ᱴᱚᱴᱷᱟ ᱠᱚᱨᱮ ᱫᱚ ᱫᱟᱜ ᱨᱮᱱᱟᱜ ᱦᱚᱸ ᱠᱷᱟᱸᱜᱚᱴ ᱫᱚ ᱢᱮᱱᱟᱜ ᱟᱠᱟᱫ ᱜᱮᱭᱟ᱾ ᱡᱮᱞᱮᱠᱟ ᱨᱟᱡᱚᱥᱛᱷᱟᱱ ᱯᱚᱱᱚᱛ ᱠᱚᱨᱮ, ᱟᱹᱰᱤ ᱥᱟᱺᱜᱤᱧ ᱠᱚᱨᱮ ᱠᱷᱚᱱ ᱵᱟᱹᱱᱤᱡᱽ ᱠᱟᱛᱮ ᱟᱹᱜᱩ ᱦᱩᱭᱩᱜ ᱛᱟᱠᱚᱣᱟ᱾ ᱟᱫᱚ ᱫᱟᱜ ᱚᱠᱟ ᱠᱚᱨᱮ ᱢᱮᱱᱟᱜ ᱟᱠᱟᱫᱟ? ᱫᱟᱜ ᱫᱚ ᱠᱩᱧ ᱨᱮ ᱢᱮᱱᱟᱜᱼᱟ, ᱜᱟᱰᱟ ᱨᱮ ᱢᱮᱱᱟᱜᱼᱟ, ᱱᱟᱹᱭ ᱨᱮ ᱢᱮᱱᱟᱜᱼᱟ, ᱵᱩᱨᱩ ᱨᱮ ᱢᱮᱱᱟᱜᱼᱟ᱾ ᱦᱟᱦᱟᱲᱟ ᱨᱮᱱᱟᱜ ᱫᱚ ᱱᱚᱣᱟ ᱜᱮ, ᱢᱟᱨᱟᱝ ᱵᱩᱨᱩ, ᱠᱟᱹᱱᱟᱹᱭ ᱥᱚᱨᱚ, ᱫᱷᱤᱨᱤ ᱪᱟᱹᱴᱟᱹᱱᱤ ᱨᱮᱦᱚᱸ ᱫᱟᱜ ᱫᱚ ᱢᱮᱱᱟᱜ ᱟᱠᱟᱫᱟ᱾ ᱩᱛᱛᱚᱨ ᱱᱟᱠᱷᱟ ᱦᱮᱢᱞᱳᱭ ᱵᱩᱨᱩ ᱨᱮᱦᱚᱸ ᱨᱮᱭᱟᱲ ᱫᱟᱜ ᱨᱮᱱᱟᱜ ᱰᱷᱮᱵᱟ ᱫᱟᱜ ᱢᱮᱱᱟᱜ ᱟᱠᱟᱫᱟ᱾ ᱫᱟᱜ ᱫᱚ ᱡᱚ ᱵᱤᱞᱤ ᱠᱚᱨᱮ ᱦᱚᱸ ᱢᱮᱱᱟᱜ ᱟᱠᱟᱫᱟ, ᱡᱮᱢᱚᱱ ᱱᱟᱨᱠᱮᱞ ᱡᱚ ᱨᱮᱦᱚᱸ ᱫᱟᱜ ᱫᱚ ᱢᱮᱱᱟᱜ ᱟᱠᱟᱫᱟ᱾ ᱱᱚᱜᱼᱚᱭ ᱪᱟᱞᱟᱣᱮᱱ 23ᱥᱮ ᱢᱟᱨᱪ ᱵᱤᱥᱥᱚ ᱡᱚᱞᱚ ᱫᱤᱵᱚᱥ ᱠᱚ ᱢᱟᱱᱟᱣ ᱠᱮᱫᱟ ᱮᱱᱮᱡ ᱥᱮᱨᱮᱧ ᱛᱟᱞᱟᱛᱮ, ᱟᱨ ᱟᱭᱢᱟ ᱞᱮᱠᱟᱱ ᱠᱩᱠᱞᱤ ᱛᱮᱞᱟ ᱠᱚᱦᱚᱸ ᱠᱚ ᱛᱮᱭᱟᱨ ᱞᱮᱫ ᱛᱟᱦᱮᱸᱫ᱾ ᱟᱞᱮ ᱫᱚ ᱜᱤᱫᱽᱨᱟᱹ ᱚᱠᱛᱚ ᱨᱮ ᱱᱚᱝᱠᱟ ᱦᱚᱸᱞᱮ ᱞᱟᱹᱭ ᱵᱟᱲᱟᱭ ᱛᱟᱦᱮᱸᱫ ᱡᱮ, "ᱮ ᱪᱟᱸᱫᱳ ᱵᱚᱸᱜᱟ, ᱟᱞᱮ ᱥᱮᱫ ᱫᱟᱜᱽ ᱢᱮ, ᱟᱨ ᱢᱤᱫ ᱥᱮᱫ, ᱟᱨ ᱢᱤᱫ ᱥᱮᱫ ᱢᱟᱱᱮ ᱢᱟᱢᱟ ᱛᱮᱠᱚ ᱥᱮᱫ᱾" ᱦᱳᱭ, ᱱᱚᱣᱟ ᱠᱟᱛᱷᱟ ᱜᱤᱧ ᱫᱚᱦᱲᱟ ᱦᱟᱫ ᱛᱟᱵᱚᱱᱟ᱾ ᱫᱟᱜ ᱫᱚ ᱨᱤᱢᱤᱞ ᱠᱷᱚᱱ ᱡᱷᱟᱨᱟᱣ ᱠᱟᱛᱮ ᱥᱮᱨᱢᱟ ᱪᱚᱴ ᱠᱷᱚᱱ ᱜᱮ ᱧᱩᱨᱩᱜᱼᱟ᱾ ᱫᱟᱜ ᱫᱚ ᱟᱹᱰᱤ ᱱᱟᱯᱟᱭ ᱦᱚᱸ ᱱᱟᱯᱟᱭᱟ, ᱟᱨ ᱢᱤᱫ ᱥᱮᱫ ᱛᱮᱫᱚ ᱵᱟᱹᱲᱤᱡ ᱦᱚᱸ ᱵᱟᱹᱲᱤᱡ ᱜᱮᱭᱟ᱾ ᱫᱟᱜ ᱫᱚ ᱛᱤᱱᱟᱹᱜ ᱮ ᱩᱯᱠᱟᱹᱨ ᱵᱚᱱᱟ, ᱩᱱᱟᱹᱜ ᱜᱮ ᱱᱟᱥᱟᱣ ᱦᱚᱸᱭ ᱱᱟᱥᱟᱣ ᱵᱚᱱᱟ᱾ ᱚᱠᱟ ᱥᱮᱨᱢᱟ ᱫᱚ ᱫᱚᱢᱮ ᱫᱟᱜ ᱡᱟᱹᱲᱤᱛᱮ ᱵᱟᱱ ᱵᱷᱟᱥᱤᱛᱮ ᱚᱲᱟᱜ ᱫᱩᱣᱟᱹᱨ ᱥᱟᱶᱛᱮ ᱟᱵᱚ ᱢᱟᱹᱱᱢᱤ ᱟᱨ ᱡᱤᱵᱽᱼᱡᱤᱭᱟᱹᱞᱤ, ᱫᱟᱨᱮ ᱱᱟᱹᱲᱤ ᱠᱚᱦᱚᱸ ᱥᱟᱱᱟᱢᱟᱜ ᱮ ᱞᱟᱸᱫᱩᱲ ᱫᱷᱟᱥᱩᱲ ᱤᱫᱤ ᱛᱟᱵᱚᱱᱟ᱾ ᱟᱨ ᱵᱟᱝᱠᱷᱟᱱ ᱢᱤᱫ ᱴᱷᱚᱯ ᱫᱟᱜ ᱦᱚᱸ ᱟᱵᱚᱣᱟᱜ ᱡᱤᱣᱤ ᱫᱚᱭ ᱵᱟᱧᱪᱟᱣ ᱛᱟᱵᱚᱱ ᱜᱮᱭᱟ᱾ ᱫᱟᱜ ᱫᱚ ᱟᱵᱚ ᱥᱟᱶᱛᱟ ᱨᱮ ᱟᱹᱰᱤ ᱞᱮᱠᱟᱛᱮ ᱨᱚᱲ ᱵᱮᱵᱷᱟᱨ ᱥᱟᱞᱟᱜ ᱛᱮᱵᱚᱱ ᱥᱟᱞᱟ ᱟᱹᱜᱩ ᱟᱠᱟᱫᱟ᱾ ᱫᱟᱠᱟ ᱨᱮ ᱫᱟᱜ ᱢᱮᱥᱟ ᱠᱟᱛᱮ ᱵᱚᱱ ᱡᱚᱢ ᱫᱚ, ᱚᱱᱟ ᱫᱚ ᱫᱟᱜ ᱢᱟᱹᱰᱤ ᱦᱚᱸᱵᱚᱱ ᱢᱮᱛᱟᱜᱼᱟ᱾ ᱤᱧ ᱫᱚ ᱩᱱ ᱫᱚ ᱟᱹᱰᱤ ᱦᱩᱰᱤᱧ ᱜᱤᱧ ᱛᱟᱦᱮᱸ ᱠᱟᱱᱟ᱾ ᱟᱫᱚ ᱟᱞᱮ ᱚᱲᱟᱜ ᱨᱮ ᱢᱤᱫ ᱫᱟᱫᱟ ᱦᱚᱲ ᱟᱞᱮ ᱚᱲᱟᱜ ᱛᱮᱭ ᱦᱮᱡ ᱮᱱᱟ ᱟᱨ ᱤᱧ ᱦᱚᱯᱚᱱ ᱟᱭᱳᱭ ᱠᱩᱞᱤ ᱠᱮᱫᱮᱭᱟ, "ᱮ ᱠᱟᱹᱠᱤ, ᱯᱷᱟᱨᱪᱟ ᱫᱟᱜ ᱠᱚ ᱢᱮᱱᱟᱜ ᱛᱟᱯᱮᱭᱟ?" ᱟᱫᱚ ᱤᱧ ᱠᱟᱹᱠᱤ ᱫᱚᱭ ᱢᱮᱛᱟᱫᱮᱭᱟ, "ᱦᱳᱭ ᱵᱟᱹᱵᱩ, ᱢᱮᱱᱟᱜ ᱜᱮᱭᱟ, ᱢᱟ ᱫᱩᱲᱩᱵ ᱢᱮ᱾ ᱟᱫᱚ ᱵᱟᱹᱵᱩ, ᱛᱤᱱᱟᱹᱜ ᱮᱢ ᱤᱫᱤᱭᱟ?" "ᱤᱭᱟᱹ ᱠᱟᱹᱠᱤ, ᱢᱤᱫ ᱵᱳᱛᱳᱞ ᱜᱮ᱾" ᱟᱫᱚ ᱤᱧ ᱠᱟᱹᱠᱤ ᱫᱚ ᱢᱤᱫᱴᱟᱝ ᱵᱳᱛᱳᱞ ᱛᱮ ᱢᱤᱫ ᱵᱳᱛᱳᱞ ᱯᱮᱨᱮᱡ ᱫᱟᱜ ᱮ ᱮᱢᱟᱫᱮᱭᱟ᱾ ᱟᱫᱚ ᱤᱧ ᱠᱟᱹᱠᱤ ᱟᱫᱚᱧ ᱠᱩᱞᱤ ᱠᱮᱫᱮᱭᱟ, "ᱮ ᱠᱟᱹᱠᱤ, ᱩᱱᱤ ᱫᱚ ᱪᱮᱫ ᱫᱟᱜ ᱮᱢ ᱮᱢᱟᱫᱮᱭᱟ? ᱟᱠᱚ ᱴᱷᱮᱱ ᱯᱷᱟᱨᱪᱟ ᱫᱟᱜ ᱫᱚ ᱵᱟᱹᱱᱩᱜ ᱛᱮ ᱟᱵᱚ ᱴᱷᱮᱱ ᱫᱟᱜ ᱠᱚᱠᱚᱭᱮ ᱦᱮᱡ ᱟᱠᱟᱱᱟ?" ᱟᱫᱚ ᱤᱧ ᱠᱟᱹᱠᱤ ᱫᱚᱭ ᱢᱮᱛᱟᱫᱤᱧᱟ, "ᱮ ᱞᱮᱞᱦᱟ ᱜᱤᱫᱽᱨᱟᱹ, ᱩᱱᱤ ᱫᱚ ᱯᱟᱹᱣᱨᱟᱹ ᱫᱟᱜ ᱤᱧ ᱮᱢᱟᱫᱮᱭᱟ᱾ ᱯᱟᱹᱣᱨᱟᱹ ᱫᱚ ᱫᱟᱜ ᱦᱚᱸᱠᱚ ᱢᱮᱛᱟᱜ ᱜᱮᱭᱟ, ᱯᱷᱟᱨᱪᱟ ᱫᱟᱜ ᱦᱚᱸᱠᱚ ᱢᱮᱛᱟᱜ ᱜᱮᱭᱟ᱾" ᱟᱨ ᱢᱤᱫ ᱫᱤᱱ ᱟᱛᱳ ᱥᱚᱢᱯᱚᱠ ᱢᱤᱫ ᱜᱚᱲᱚᱢ ᱦᱟᱲᱟᱢ ᱦᱮᱡ ᱠᱟᱛᱮ ᱤᱧ ᱠᱟᱹᱠᱤᱭ ᱠᱩᱞᱤ ᱠᱮᱫᱮᱭᱟ, "ᱮ ᱜᱳ ᱵᱟᱹᱦᱩ, ᱵᱚᱰᱮ ᱫᱟᱜ ᱛᱟᱱᱟᱜ ᱢᱮᱱᱟᱜ ᱛᱟᱯᱮᱭᱟ?" ᱤᱧ ᱠᱟᱹᱠᱤ ᱫᱚᱭ ᱢᱮᱛᱟᱫᱮᱭᱟ, "ᱦᱳᱭ ᱦᱚᱯᱚᱱ ᱵᱟ, ᱢᱟ ᱫᱩᱲᱩᱵ ᱵᱤᱱ᱾" ᱟᱫᱚ ᱤᱧ ᱠᱟᱹᱠᱤ ᱫᱚ ᱩᱱᱤ ᱜᱚᱲᱚᱢ ᱦᱟᱲᱟᱢ ᱫᱚ ᱵᱟᱹᱴᱤ ᱛᱮ ᱛᱟᱞᱟ ᱵᱟᱹᱴᱤ ᱦᱟᱺᱰᱤ ᱫᱟᱜ ᱮ ᱮᱢᱟᱫᱮᱭᱟ᱾ ᱟᱫᱚ ᱤᱧ ᱠᱟᱹᱠᱤᱧ ᱢᱮᱛᱟᱭ ᱠᱟᱱᱟ, "ᱦᱮᱸ ᱠᱟᱹᱠᱤ, ᱚᱠᱟ ᱜᱟᱹᱰᱭᱟᱹ ᱨᱮᱱᱟᱜ ᱵᱚᱰᱮ ᱫᱟᱜ ᱫᱚ ᱟᱹᱜᱩ ᱠᱟᱛᱮ ᱤᱧ ᱜᱚᱲᱚᱢ ᱦᱟᱲᱟᱢ ᱫᱚᱢ ᱮᱢᱟᱫᱮᱭᱟ?" ᱤᱧ ᱠᱟᱹᱠᱤ ᱫᱚᱭ ᱞᱟᱹᱭ ᱨᱩᱣᱟᱹᱲ ᱟᱹᱫᱤᱧᱟ, "ᱮ ᱵᱟᱹᱵᱩ, ᱦᱟᱺᱰᱤ ᱜᱮ ᱫᱟᱜ ᱫᱚᱠᱚ ᱢᱮᱛᱟᱜᱼᱟ᱾" ᱢᱟᱱᱮ ᱟᱫᱚ ᱚᱱᱟ ᱫᱚ ᱪᱟᱞᱟ ᱠᱟᱛᱮ ᱫᱚ ᱚᱱᱟ ᱫᱚ ᱵᱚᱰᱮ ᱫᱟᱜ ᱞᱮᱠᱟ ᱜᱮ ᱧᱮᱞᱚᱜ ᱛᱮ ᱟᱫᱚ ᱚᱱᱟ ᱫᱚ ᱵᱚᱰᱮ ᱫᱟᱜ ᱦᱚᱸᱠᱚ ᱢᱮᱛᱟᱜ ᱜᱮᱭᱟ᱾ ᱢᱟ ᱮᱱᱠᱷᱟᱱ ᱵᱚᱭᱦᱟ, ᱛᱮᱦᱮᱧᱟᱜ ᱚᱱᱟ ᱫᱟᱜ ᱠᱟᱛᱷᱟ ᱫᱚ ᱟᱫᱚ ᱱᱚᱰᱮ ᱜᱤᱧ ᱛᱷᱩᱛᱤ ᱦᱟᱛᱟᱲ, ᱢᱩᱪᱟᱹᱫ ᱦᱟᱛᱟᱲ ᱠᱮᱫ ᱛᱟᱵᱚᱱᱟ᱾ ᱢᱟ ᱥᱟᱱᱟᱢ ᱠᱚᱜᱮ ᱢᱟᱨᱟᱝ ᱠᱚᱫᱚ ᱥᱤᱵᱤᱞ ᱜᱚᱰ ᱡᱚᱦᱟᱨ ᱟᱨ ᱦᱩᱰᱤᱧ ᱠᱚᱫᱚ ᱫᱩᱞᱟᱹᱲ ᱥᱩᱢᱤᱧ ᱪᱟᱞᱟᱫ ᱵᱚᱱᱟ᱾ ᱢᱟ ᱮᱱᱠᱷᱟᱱ ᱫᱚᱦᱲᱟ ᱟᱨᱚ ᱫᱟᱜ ᱨᱮᱱᱟᱜ ᱟᱨ ᱢᱤᱫ ᱦᱟᱹᱴᱤᱧ ᱫᱚ ᱦᱟᱸᱜ ᱢᱮᱱᱟᱜ ᱜᱮᱭᱟ, ᱛᱚᱵᱮ ᱚᱱᱟ ᱥᱟᱞᱟᱜ ᱫᱚ ᱛᱷᱩᱛᱤ ᱥᱮᱨᱮᱧ ᱥᱟᱞᱟᱜ ᱛᱮ᱾ ᱢᱟ ᱮᱱᱠᱷᱟᱱ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ᱾ ᱢᱟ ᱥᱟᱱᱟᱢ ᱠᱚᱜᱮ ᱱᱟᱯᱟᱭ ᱟᱨ ᱠᱩᱥᱤ ᱨᱟᱹᱥᱠᱟᱹ ᱨᱮᱵᱚᱱ ᱛᱟᱦᱮᱸ ᱠᱚᱜ ᱢᱟ᱾